ᱦᱟᱭ, ᱦᱮᱞᱳ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱟᱞᱮ ᱛᱮᱦᱮᱧ ᱞᱮ ᱯᱨᱳᱜᱨᱟᱢ ᱠᱮᱜᱼᱟ ᱱᱚᱰᱮ ᱨᱮᱢᱩᱲᱟ ᱵᱞᱚᱠ ᱨᱮ ᱱᱟᱦᱟᱜ ᱢᱟᱦᱟᱱᱛᱤ ᱯᱚᱲᱟ, ᱱᱚᱣᱟ ᱫᱚ ᱵᱟᱞᱮᱥᱚᱨ ᱰᱤᱥᱴᱨᱤᱠᱴ ᱞᱮ ᱯᱨᱳᱜᱨᱟᱢ ᱠᱮᱜᱼᱟ᱾ ᱱᱚᱰᱮ ᱯᱚᱨᱤᱵᱟ ᱠᱚ ᱟᱹᱰᱤ ᱪᱮᱦᱨᱟ ᱠᱚ ᱪᱟᱥ ᱟᱠᱟᱜᱼᱟ᱾ ᱟᱨ ᱟᱞᱮ ᱫᱚ ᱱᱟᱦᱟᱜ ᱱᱤᱛᱚᱜ ᱯᱷᱤᱞᱦᱟᱞ ᱛᱩᱯᱩᱱ ᱞᱮ ᱦᱮᱡ ᱟᱠᱟᱱᱟ᱾ ᱯᱩᱨᱟᱹ ᱱᱚᱝᱠᱟ ᱛᱮ ᱱᱟᱦᱟᱜ ᱠᱚ ᱟᱬᱜᱚᱭᱮᱱ ᱛᱟᱞᱮᱭᱟ᱾ ᱯᱩᱨᱟᱹ ᱱᱚᱣᱟ ᱫᱚ ᱜᱟᱰᱟ ᱠᱟᱱᱟ ᱱᱟᱦᱟᱜ ᱱᱚᱣᱟ ᱫᱚ᱾ ᱟᱫᱚ ᱱᱟᱦᱟᱜ ᱱᱚᱰᱮ ᱛᱩᱯᱩᱱ ᱞᱮ ᱦᱮᱡ ᱟᱠᱟᱱᱟ᱾ ᱟᱨ ᱠᱤᱪᱷᱩ ᱱᱟᱦᱟᱜ ᱠᱚ ᱦᱤᱡᱩᱜ ᱠᱟᱱ ᱛᱟᱞᱮᱭᱟ ᱱᱟᱦᱟᱜ, ᱥᱚᱢᱨᱟ ᱛᱟᱹᱠᱤᱱ ᱵᱟᱨ ᱦᱚᱲ ᱠᱤᱱ ᱦᱤᱡᱩᱜ ᱠᱟᱱᱟ᱾ ᱟᱫᱚ ᱟᱞᱮ ᱞᱮ ᱢᱟᱨᱟᱝ ᱦᱟᱛᱟᱲ ᱟᱠᱟᱱᱟ᱾ ᱱᱚᱰᱮ ᱱᱟᱦᱟᱜ ᱵᱚᱱ ᱧᱮᱞᱟ, ᱟᱹᱰᱤ ᱫᱟᱲᱟᱝ ᱜᱮᱭᱟ᱾ ᱱᱚᱜᱼᱚ ᱱᱚᱝᱠᱟ ᱛᱟᱵᱚᱱ ᱱᱚᱣᱟ ᱫᱚ ᱜᱟᱰᱟ ᱫᱟᱲᱟᱝ ᱠᱟᱱᱟ᱾ ᱯᱩᱨᱟᱹ ᱟᱹᱰᱤ ᱵᱟᱵᱟᱨᱮ ᱫᱟᱨᱥᱟᱲ ᱜᱮᱭᱟ, ᱵᱷᱤᱸᱫᱟᱹᱲ ᱠᱚ ᱵᱚᱛᱚᱨ ᱜᱮᱭᱟ᱾ ᱱᱚᱜᱼᱚᱭ ᱛᱟᱵᱚᱱ ᱜᱟᱰᱟ, ᱮᱠᱫᱚᱢ ᱯᱩᱨᱟᱹ ᱯᱷᱨᱮᱥ ᱡᱟᱭᱜᱟ᱾ ᱛᱮᱨᱮ ᱠᱟᱢᱨᱟ ᱥᱟᱨ ᱛᱟᱠᱚ ᱠᱚ ᱢᱟᱲᱟᱝ ᱦᱮᱡ ᱟᱠᱟᱱᱟ᱾ ᱯᱩᱨᱟᱹ ᱞᱮᱜᱮᱡ ᱵᱟᱹᱞᱤ ᱢᱮᱱᱟᱜᱼᱟ, ᱵᱟᱹᱞᱤ ᱠᱚ ᱯᱩᱨᱟᱹ ᱞᱮᱜᱮᱢ ᱞᱮᱜᱮᱢ ᱜᱮ ᱢᱮᱱᱟᱜᱼᱟ᱾ ᱫᱟᱜ ᱠᱚᱦᱚᱸ ᱯᱩᱨᱟᱹ ᱞᱮᱜᱮᱢ ᱞᱮᱜᱮᱢ ᱪᱟᱞᱟᱜ ᱠᱟᱱᱟ᱾ ᱵᱟᱹᱞᱤ ᱜᱟᱰᱟ ᱟᱹᱰᱤ ᱞᱟᱹᱴᱩ ᱜᱟᱰᱟ ᱠᱟᱱᱟ, ᱮᱠᱫᱚᱢ ᱟᱹᱰᱤ ᱞᱮᱜᱮᱢ, ᱢᱟᱱᱮ ᱟᱹᱰᱤ ᱪᱚᱨᱚᱠ, ᱟᱹᱰᱤ ᱪᱮᱦᱨᱟ᱾ ᱟᱹᱰᱤ ᱪᱚᱨᱚᱠ ᱡᱟᱭᱜᱟ ᱠᱟᱱᱟ᱾ ᱡᱟᱭᱜᱟ ᱞᱮ ᱧᱟᱢ ᱟᱠᱟᱫᱼᱟ ᱱᱚᱰᱮ᱾ ᱟᱫᱚ ᱡᱟᱦᱟᱸ ᱡᱟᱭᱜᱟ ᱨᱮᱞᱮ ᱯᱨᱳᱜᱨᱟᱢ ᱠᱮᱜᱼᱟ, ᱚᱸᱰᱮ ᱫᱚ ᱱᱚᱝᱠᱟ ᱵᱩᱡᱷᱟᱹᱜ ᱠᱟᱱᱟ ᱡᱮᱢᱚᱱ ᱱᱚᱰᱮ ᱫᱚ ᱛᱩᱯᱩᱱ ᱠᱚᱫᱚ ᱵᱟᱭ ᱜᱟᱱᱚᱜᱼᱟ᱾ ᱟᱫᱚ ᱜᱩᱜᱚᱞ ᱵᱟᱵᱟ ᱞᱮ ᱠᱩᱞᱤ ᱧᱚᱜ ᱠᱮᱫᱮᱭᱟ, ᱜᱩᱜᱚᱞ ᱵᱟᱵᱟᱭ ᱞᱟᱹᱭᱟᱫ ᱞᱮᱭᱟ᱾ ᱛᱟᱦᱚᱞᱮ ᱠᱷᱟᱱ ᱥᱩᱨ ᱨᱮᱜᱮ ᱜᱟᱰᱟ ᱢᱮᱱᱟᱜᱼᱟ᱾ ᱮᱠᱫᱚᱢ ᱦᱮᱡ ᱠᱟᱛᱮ ᱞᱮ ᱧᱮᱞ ᱠᱮᱫᱟ, ᱩᱱᱟᱹᱜ ᱪᱮᱦᱨᱟ ᱡᱟᱭᱜᱟ ᱨᱮ, ᱩᱱᱟᱹᱜ ᱥᱤᱛᱩᱝ ᱦᱚᱸ ᱯᱩᱨᱟᱹ ᱟᱨᱟᱢ ᱵᱟᱡᱟᱣ ᱠᱟᱱᱟ᱾ ᱮᱠᱫᱚᱢ ᱢᱟᱱᱮ ᱩᱢᱩᱜ ᱱᱩᱱᱟᱹᱜ ᱨᱟᱹᱥᱠᱟᱹ ᱵᱩᱡᱷᱟᱹᱜ ᱠᱟᱱᱟ, ᱟᱹᱰᱤ ᱪᱚᱨᱚᱠ ᱞᱮ ᱵᱩᱡᱷᱟᱹᱣ ᱪᱚᱨᱚᱠ ᱵᱩᱡᱷᱟᱹᱜ ᱠᱟᱱᱟ ᱮᱠᱫᱚᱢ᱾ ᱡᱟᱹᱯᱤᱫ ᱩᱱᱫᱤᱱ ᱨᱮ ᱚᱱᱟ ᱥᱤᱛᱩᱝ ᱟᱨ ᱱᱚᱛᱮ ᱜᱟᱰᱟ ᱵᱟᱹᱞᱤ, ᱢᱟᱱᱮ ᱟᱹᱰᱤ ᱪᱮᱦᱨᱟ ᱞᱮ ᱵᱩᱡᱷᱟᱹᱣᱮᱫᱼᱟ ᱱᱤᱛᱚᱜ᱾ ᱥᱚᱢᱨᱟᱭ ᱛᱟᱹᱠᱤᱱ ᱜᱮ ᱱᱟᱦᱟᱜ ᱠᱤᱱ ᱚᱠᱟ ᱥᱮᱱ ᱞᱮᱱ ᱛᱟᱵᱚᱱ? ᱟᱹᱰᱤ ᱜᱟᱰᱟ ᱫᱷᱟᱨᱮ ᱫᱷᱟᱨᱮ ᱛᱮ ᱫᱟᱨᱮ ᱠᱚ ᱢᱮᱱᱟᱜᱼᱟ, ᱟᱹᱰᱤ ᱪᱮᱦᱨᱟ ᱮᱠᱫᱚᱢ ᱧᱮᱞᱚᱜ ᱠᱟᱱᱟ, ᱮᱠᱫᱚᱢ ᱯᱩᱨᱟᱹ ᱥᱚᱞᱤᱰ ᱜᱮ ᱧᱮᱞᱚᱜ ᱠᱟᱱᱟ, ᱮᱠᱫᱚᱢ ᱫᱟᱹᱨᱩᱱ ᱜᱮ, ᱛᱟᱜᱽᱲᱟ ᱜᱮ, ᱠᱚᱰᱨᱟ ᱜᱮ᱾ ᱯᱷᱟᱭᱱᱟᱞᱤ ᱟᱞᱮ ᱞᱮ ᱛᱩᱯᱩ ᱦᱩᱭᱱᱟ᱾ ᱯᱩᱨᱟᱹ ᱛᱟᱜᱽᱲᱟ ᱫᱟᱜ ᱛᱟᱦᱮᱸ ᱠᱟᱱᱟ, ᱯᱩᱨᱟᱹ ᱯᱷᱮᱱᱴᱟᱥᱴᱤᱠ ᱯᱷᱟᱨᱪᱟ ᱯᱷᱟᱹᱨᱪᱤ ᱯᱩᱨᱟᱹ ᱫᱟᱜ ᱛᱟᱦᱮᱸ ᱠᱟᱱᱟ, ᱯᱩᱨᱟᱹ ᱮᱠ ᱱᱚᱢᱵᱚᱨ ᱛᱩᱯᱩ ᱦᱩᱭᱱᱟ᱾ ᱟᱨ ᱱᱚᱣᱟ ᱱᱟᱜ ᱡᱟᱦᱟᱸᱧ ᱞᱟᱹᱭᱮᱫ ᱛᱟᱦᱮᱸᱫ ᱵᱩᱲᱦᱟᱹ ᱵᱚᱲᱚᱝ, ᱚᱱᱟ ᱜᱟᱰᱟ ᱫᱚ ᱵᱟᱝ ᱠᱟᱱᱟ, ᱱᱚᱣᱟ ᱫᱚ ᱢᱮᱛᱟᱜ ᱠᱚ ᱥᱚᱱᱚ ᱜᱟᱰᱟ᱾ ᱢᱤᱫᱴᱟᱝ ᱟᱭᱳ ᱦᱚᱲᱮ ᱞᱟᱹᱭᱟᱫ ᱞᱮᱭᱟ ᱱᱚᱣᱟ ᱫᱚ ᱥᱚᱱᱚ ᱜᱟᱰᱟ, ᱛᱟᱨᱯᱚᱨᱮ ᱜᱩᱜᱩᱞ ᱵᱟᱵᱟ ᱦᱚᱸᱭ ᱞᱟᱹᱭᱟᱫ ᱞᱮᱭᱟ ᱡᱮ ᱱᱚᱣᱟ ᱫᱚ ᱥᱚᱱᱚ ᱜᱟᱰᱟ ᱠᱟᱱᱟ᱾ ᱱᱚᱜᱼᱚ ᱱᱚᱝᱠᱟ ᱜᱟᱰᱟ ᱠᱷᱚᱱᱟᱜ ᱞᱮ ᱨᱟᱠᱟᱵ ᱦᱮᱡ ᱮᱱᱟ᱾ ᱟᱫᱚ ᱱᱚᱰᱮ ᱱᱟᱜ ᱱᱚᱜᱼᱚᱭ ᱫᱟᱲᱟᱝ ᱫᱷᱟᱨᱟ ᱜᱮᱭᱟ, ᱜᱟᱰᱟ ᱫᱟᱲᱟᱝ ᱞᱮ ᱨᱟᱠᱟᱵ ᱠᱟᱱᱟ, ᱯᱩᱨᱟᱹ ᱵᱩᱨᱩ ᱞᱮᱠᱟ᱾ ᱟᱭᱳ ᱵᱟᱵᱟ ᱨᱮ᱾ ᱨᱮᱸᱜᱮᱡ ᱵᱮᱲᱟ ᱨᱮ ᱯᱩᱨᱟᱹ ᱵᱩᱨᱩ ᱞᱮᱠᱟ ᱞᱮ ᱨᱟᱠᱟᱵ ᱠᱟᱱᱟ᱾ ᱠᱩᱨᱩ ᱠᱩᱨᱩ᱾ ᱱᱩᱭ ᱫᱚᱵᱤᱱ ᱵᱚᱸᱜᱟ ᱵᱩᱨᱩ ᱵᱟᱠᱷᱨᱟ ᱥᱮ? ᱵᱟᱝᱟ, ᱱᱩᱭ ᱫᱚ ᱟᱫᱚ ᱩᱱᱠᱩ ᱫᱚᱦᱚ ᱠᱟᱜ ᱠᱚᱫᱚᱞᱤᱧ ᱢᱮᱨᱚᱢ, ᱟᱫᱚ ᱚ ᱦᱚᱸ᱾ ᱵᱟᱭᱟᱨ ᱵᱟᱢ ᱫᱚᱦᱚ ᱞᱮᱠᱚ ᱠᱷᱟᱱ᱾ ᱚ ᱦᱚᱸ, ᱧᱩᱛᱩᱢ ᱫᱚ ᱵᱟᱹᱵᱤᱱ ᱧᱩᱛᱩᱢ ᱟᱠᱟᱫᱮᱭᱟ? ᱧᱩᱛᱩᱢ ᱫᱚ ᱦᱟᱸᱜ ᱵᱟᱹᱞᱤᱧ ᱧᱩᱛᱩᱢ ᱟᱠᱟᱫᱮᱭᱟ ᱚᱱᱠᱟ ᱫᱚ᱾ ᱟᱪᱪᱷᱟ, ᱴᱷᱤᱠ᱾ ᱚᱱᱟ ᱯᱟᱥᱴᱟ ᱪᱟᱥ ᱱᱚᱜᱼᱚᱭ ᱜᱟᱰᱟ ᱨᱟᱠᱟᱵ ᱛᱚᱨᱟ᱾ ᱯᱩᱨᱟᱹ ᱱᱚᱰᱮ ᱜᱟᱰᱟ ᱨᱟᱠᱟᱵ ᱴᱷᱮᱱ ᱯᱩᱨᱟᱹ ᱯᱟᱲ ᱢᱮᱱᱟᱜᱼᱟ᱾ ᱱᱚᱜᱼᱚ ᱱᱚᱝᱠᱟ ᱯᱩᱨᱟᱹ ᱠᱚ ᱪᱟᱥ ᱟᱠᱟᱫ᱾ ᱱᱚᱣᱟ ᱫᱚ ᱵᱟᱸᱫᱷᱟ ᱠᱚᱯᱤ ᱠᱟᱱᱟ᱾ ᱚᱱᱟ ᱤᱭᱟᱹ ᱟᱲᱟᱜ ᱵᱚᱱ ᱥᱤᱫ ᱠᱮᱭᱟ ᱢᱮᱱᱟᱜ ᱠᱷᱟᱱ᱾ ᱚᱱᱟ ᱪᱮᱫ ᱠᱚ ᱢᱮᱛᱟᱜᱼᱟ? ᱵᱷᱟᱹᱛᱩᱣᱟᱹ᱾ ᱦᱮᱸ ᱵᱚᱞᱮ᱾ ᱟᱪᱪᱷᱟ, ᱱᱚᱜᱼᱚ ᱱᱚᱣᱟ ᱫᱚ ᱪᱮᱫ ᱟᱲᱟᱜ ᱠᱟᱱᱟ? ᱦᱮᱸ? ᱱᱚᱣᱟ ᱫᱚ ᱜᱷᱟᱸᱜᱽᱨᱟ ᱠᱟᱱᱟ ᱥᱮ? ᱚᱱᱟ ᱫᱚ ᱵᱟᱝᱟ, ᱵᱟᱹᱛᱩᱣᱟᱹ ᱟᱲᱟᱜ ᱠᱚ, ᱜᱩᱥᱤ ᱟᱲᱟᱜ ᱠᱚᱞᱮ ᱤᱫᱤ ᱠᱮᱭᱟ, ᱚᱱᱟ ᱠᱚᱫᱚ ᱵᱟᱞᱮ ᱤᱫᱤᱭᱟ᱾ ᱱᱚᱜᱼᱚ ᱱᱟ ᱫᱚ ᱱᱟᱹᱲᱤ ᱤᱭᱟᱹ ᱛᱟᱦᱮᱱ ᱫᱚᱨᱠᱟᱨ ᱠᱟᱱ ᱛᱟᱦᱮᱸᱫ, ᱡᱷᱟᱴᱟ, ᱠᱤᱱᱛᱩ ᱫᱩᱨᱵᱷᱟᱜᱽᱭᱚ ᱵᱟᱠᱚ ᱡᱷᱟᱴᱟ ᱫᱟᱲᱮᱭᱟᱜᱼᱟ᱾ ᱛᱤᱱᱟᱹᱜ ᱜᱮ ᱵᱟᱝ? ᱱᱚᱣᱟ ᱪᱮᱫ ᱠᱚ ᱞᱟᱹᱭᱟ ᱱᱚᱣᱟ ᱫᱚ? ᱱᱚᱣᱟ ᱫᱚ ᱱᱟᱹᱲᱠᱟᱹ ᱜᱮ, ᱱᱚᱣᱟ ᱫᱚ ᱠᱷᱟᱴᱚ ᱱᱟᱹᱲᱠᱟᱹ᱾ ᱚ ᱦᱚᱸ᱾ ᱦᱟᱱᱮ ᱦᱟᱱᱛᱮ ᱨᱮ ᱛᱟᱵᱚᱱ ᱵᱮᱸᱜᱟᱲ ᱠᱚᱠᱚ ᱪᱟᱥ ᱟᱠᱟᱫᱼᱟ᱾ ᱱᱚᱰᱮ ᱫᱚ, ᱱᱚᱣᱟ ᱫᱚ ᱪᱮᱫ ᱛᱟᱦᱮᱸ ᱠᱟᱱᱟ ᱱᱚᱰᱮ? ᱱᱚᱰᱮ ᱫᱚ ᱠᱚᱸᱰᱟ ᱛᱟᱦᱮᱸ ᱠᱟᱱᱟ ᱥᱮ ᱪᱮᱫ? ᱚᱱᱟ ᱯᱩᱨᱟᱹ ᱵᱮᱸᱜᱟᱲ, ᱦᱮᱸ? ᱱᱚᱜᱼᱚ ᱱᱟ ᱵᱤᱱ ᱪᱤᱱᱦᱟᱹᱣ ᱠᱟᱜ ᱪᱮᱫ ᱠᱟᱱᱟ? ᱱᱚᱣᱟ ᱫᱚ ᱤᱭᱟᱹ ᱠᱟᱱᱟ, ᱯᱟᱞᱚᱱ ᱟᱲᱟᱜ ᱥᱮ? ᱱᱚᱣᱟ ᱫᱚ ᱢᱟᱹᱨᱤᱪ ᱵᱟᱜᱟᱱ ᱛᱟᱵᱚᱱ᱾ ᱯᱩᱨᱟᱹ ᱠᱚᱰᱨᱟ ᱡᱚ ᱟᱠᱟᱱᱟ, ᱯᱩᱨᱟᱹ ᱠᱚᱰᱨᱟ ᱡᱚ ᱟᱠᱟᱱᱟ, ᱧᱮᱞ ᱯᱮ ᱛᱟᱵᱚᱱ᱾ ᱵᱮᱸᱜᱟᱲ ᱵᱟᱝ? ᱱᱚᱰᱮ ᱟᱹᱠᱷᱨᱤᱧᱮᱜᱼᱟ ᱥᱮ? ᱥᱮ ᱚᱲᱟᱜ ᱞᱟᱹᱜᱤᱫ? ᱟᱹᱠᱷᱨᱤᱧ ᱚᱲᱟᱜ ᱞᱟᱹᱜᱤᱫ᱾ ᱚ ᱦᱚᱸ᱾ ᱦᱟᱲᱟᱢ ᱦᱚᱲ ᱥᱟᱞᱟᱜ ᱜᱟᱞᱢᱟᱨᱟᱣ ᱧᱚᱜ ᱜᱚᱫ ᱠᱮᱜᱼᱟᱹᱧ᱾ ᱚ ᱦᱚᱸ᱾ ᱟᱫᱚ ᱤᱧ ᱫᱩᱧ ᱢᱮᱱᱟ, ᱯᱟᱞᱮ ᱵᱟᱯᱮ ᱛᱟᱺᱜᱤ ᱟᱠᱟᱫ ᱞᱤᱧᱟ᱾ ᱦᱳᱭ, ᱟᱫᱚ ᱱᱚᱛᱮ ᱞᱮ ᱠᱚᱭᱚᱜᱮᱜᱼᱟ, ᱚᱠᱟᱭᱮᱱ ᱛᱟᱞᱮᱭᱟ ᱱᱩᱭ ᱫᱚ ᱛᱟᱭᱚᱢ ᱨᱤᱱᱤᱡ ᱫᱚ᱾ ᱦᱳᱭ, ᱦᱳᱭ᱾ ᱠᱚᱢᱤᱴᱤ ᱠᱚᱲᱟ ᱥᱟᱞᱟᱜ ᱠᱟᱹᱴᱤᱡ ᱱᱟᱦᱟᱜ ᱵᱟᱨᱭᱟ ᱯᱚᱫ ᱜᱟᱱ ᱱᱟᱦᱟᱜ ᱞᱮ ᱨᱚᱯᱚᱲ ᱧᱚᱜᱚᱜ ᱠᱟᱱᱟ ᱱᱟᱦᱟᱜ, ᱪᱮᱫ ᱞᱮᱠᱟ ᱠᱚ ᱵᱩᱡᱷᱟᱹᱣ ᱠᱮᱜᱼᱟ ᱡᱟᱛᱨᱟ ᱠᱚ᱾ ᱢᱟᱥᱮ, ᱥᱚᱢᱨᱟᱡᱽ ᱥᱟᱨ, ᱠᱩᱞᱤ ᱧᱚᱜ ᱠᱚᱵᱤᱱ᱾ ᱟᱪᱪᱷᱟ, ᱜᱚᱢᱠᱮ ᱠᱚ, ᱛᱮᱦᱮᱧ ᱱᱟᱦᱟᱜ ᱱᱚᱣᱟ ᱟᱵᱚ ᱪᱮᱫ ᱟᱹᱛᱩ ᱠᱟᱱᱟ ᱚᱱᱟ ᱫᱚ ᱱᱟᱦᱟᱜ? ᱢᱟᱦᱟᱱᱛᱤ ᱯᱟᱲᱟ ᱨᱮ᱾ ᱢᱟᱦᱟᱱᱛᱤ ᱯᱟᱲᱟ ᱡᱟᱛᱨᱟ ᱦᱩᱭᱮᱱ ᱛᱟᱵᱚᱣᱟ᱾ ᱟᱪᱪᱷᱟ, ᱱᱚᱣᱟ ᱧᱮᱞ ᱠᱟᱛᱮ ᱪᱮᱫ ᱞᱮᱠᱟ, ᱵᱮᱥ ᱥᱮ ᱵᱷᱟᱹᱜᱤ ᱥᱮ ᱠᱷᱟᱨᱟᱯ ᱦᱩᱭᱱᱟ? ᱟᱫᱚ ᱡᱟᱛᱨᱟ ᱫᱚ ᱱᱟᱯᱟᱭ ᱜᱮ ᱦᱩᱭ ᱞᱮᱱᱟ᱾ ᱱᱚᱣᱟ ᱡᱟᱛᱨᱟ ᱫᱚ ᱠᱩᱥᱤᱭᱟᱫᱟᱹᱧ᱾ ᱥᱮᱬᱟ ᱚᱯᱮᱨᱟ ᱯᱟᱹᱴᱤ ᱨᱮᱦᱚᱸ ᱞᱤᱧ ᱧᱮᱞ ᱞᱮᱜᱼᱟ᱾ ᱟᱯᱮ ᱡᱟᱦᱟᱸ ᱯᱮ ᱵᱩᱦᱤ ᱯᱮ ᱠᱚᱨᱟᱣ ᱠᱟᱜᱼᱟ, ᱚᱱᱟ ᱦᱚᱸ ᱴᱷᱤᱠ ᱜᱮᱭᱟ᱾ ᱟᱪᱪᱷᱟ, ᱟᱹᱰᱤ ᱱᱟᱯᱟᱭ ᱧᱚᱜ ᱜᱮᱞᱮ ᱵᱩᱡᱷᱟᱹᱣ ᱠᱮᱜᱼᱟ᱾ ᱵᱮᱥ ᱵᱩᱡᱷᱟᱹᱣ ᱠᱮᱜᱼᱟ, ᱵᱮᱥ ᱵᱩᱡᱷᱟᱹᱣ ᱠᱮᱜᱼᱟ᱾ ᱟᱪᱪᱷᱟ, ᱟᱹᱞᱤᱧ ᱦᱚᱸ ᱤᱧ ᱦᱚᱸᱧ ᱧᱮᱞᱮᱫ ᱟᱹᱰᱤ ᱱᱟᱯᱟᱭ ᱜᱮᱞᱤᱧ ᱵᱩᱡᱷᱟᱹᱣ ᱠᱮᱫ ᱠᱚᱣᱟ᱾ ᱟᱵᱚ ᱱᱟᱦᱟᱜ ᱡᱚᱛᱚ ᱟᱹᱰᱤ ᱜᱟᱱ ᱜᱮ ᱟᱹᱰᱤ ᱢᱟᱱᱮ ᱚᱠᱚᱭ ᱢᱟᱱᱮ ᱪᱮᱫ ᱞᱮᱠᱟ ᱟᱵᱚ ᱢᱟᱱᱮ ᱛᱟᱦᱮᱱ ᱨᱮᱱᱟᱜ ᱠᱟᱛᱷᱟ ᱡᱚᱛᱚ ᱜᱮ ᱴᱷᱤᱠ ᱜᱮ ᱦᱮᱱᱟᱜᱼᱟ᱾ ᱨᱩᱞ ᱢᱟᱱᱮ ᱚᱠᱟ ᱠᱚ ᱢᱮᱛᱟᱜᱼᱟ ᱯᱟᱨᱯᱷᱮᱠᱴ᱾ ᱵᱩᱡᱷᱟᱹᱣ? ᱡᱟᱦᱟᱸ ᱜᱚᱱᱴᱟ ᱦᱟᱲᱟᱢᱟᱜ ᱨᱩᱞ ᱯᱮ ᱟᱹᱜᱩ ᱠᱟᱜᱼᱟ, ᱤᱱᱟᱹ ᱜᱮ ᱢᱟᱨᱟᱝ ᱟᱹᱰᱤ ᱞᱮ ᱠᱩᱥᱤᱭᱟᱫᱟ᱾ ᱤᱧ ᱫᱷᱟᱨᱮ ᱨᱮ ᱚᱠᱚᱭ ᱡᱟᱦᱟᱸᱭ ᱠᱚᱠᱚ ᱫᱩᱲᱩᱵ ᱞᱮᱱᱟ, ᱩᱱᱤ ᱜᱚᱱᱴᱟ ᱦᱟᱲᱟᱢ ᱫᱚ ᱢᱚᱴᱟᱭᱮᱱᱟᱭ ᱥᱮ ᱩᱱᱤ ᱪᱮᱫ ᱞᱮᱠᱟ ᱟᱠᱟᱱᱟ? ᱠᱚᱲᱟ ᱪᱮᱫ ᱞᱮᱠᱟ ᱟᱠᱟᱱᱟ ᱱᱩᱭ ᱫᱚ? ᱟᱫᱚ ᱤᱧᱟᱹᱜ ᱚᱱᱠᱟ ᱠᱚ ᱚᱨ ᱟᱹᱜᱩ ᱟᱠᱟᱫ ᱛᱟᱭᱟ᱾ ᱦᱮᱸ᱾ ᱵᱟᱵᱟ, ᱯᱷᱨᱤ ᱛᱮᱞᱮ ᱠᱚᱨᱟᱣ ᱦᱚᱪᱚ ᱠᱮᱫᱮᱭᱟ᱾ ᱴᱷᱤᱠ ᱜᱮᱭᱟ, ᱛᱮᱦᱮᱧ ᱟᱵᱚ ᱱᱚᱰᱮ ᱵᱚᱱ ᱧᱟᱯᱟᱢ ᱮᱱᱟ, ᱟᱯᱮ ᱠᱚ ᱥᱟᱞᱟᱜ ᱢᱤᱫ ᱵᱟᱨ ᱯᱚᱫ ᱨᱮ ᱨᱚᱯᱚᱲ ᱮᱱᱟ, ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱢᱟᱱᱮ ᱡᱟᱛᱨᱟ ᱤᱫᱤ ᱠᱟᱛᱮ ᱢᱤᱫ ᱵᱟᱨ ᱯᱮ ᱞᱟᱹᱭᱟᱫ ᱞᱮᱭᱟ ᱯᱮ, ᱱᱚᱣᱟ ᱜᱮ ᱟᱹᱰᱤ ᱢᱟᱨᱟᱝ ᱟᱞᱮ ᱦᱚᱸ ᱠᱩᱥᱤ ᱞᱮ ᱵᱩᱡᱷᱟᱹᱣ ᱠᱮᱜᱼᱟ᱾ ᱛᱩᱯᱩᱡ ᱦᱩᱭᱱᱟ, ᱱᱤᱛᱚᱜ ᱫᱚ ᱱᱟᱥᱛᱟ ᱡᱚᱢ ᱦᱩᱭᱩᱜᱼᱟ᱾ ᱟᱞᱮ ᱱᱤᱭᱟᱹ ᱜᱷᱟᱹᱲᱤ ᱫᱚ ᱱᱟᱜ ᱱᱩᱭ ᱱᱟᱥᱛᱟ ᱢᱮᱱᱮᱡᱟᱨ ᱠᱟᱱ ᱛᱟᱞᱮᱭᱟᱭ᱾ ᱠᱷᱟᱫᱽᱭᱚ ᱢᱚᱱᱛᱨᱤ᱾ ᱠᱷᱟᱫᱽᱭᱚ ᱢᱚᱱᱛᱨᱤ᱾ ᱢᱟᱥᱮ ᱥᱟᱨ, ᱪᱮᱫ ᱞᱮᱠᱟ, ᱪᱮᱫ ᱠᱚᱵᱤᱱ ᱴᱷᱤᱠ ᱜᱮᱭᱟ, ᱵᱮᱵᱚᱥᱛᱷᱟ ᱟᱠᱟᱫ ᱛᱟᱵᱚᱱ? ᱟᱫᱚ ᱱᱤᱛᱚᱜ ᱫᱚ ᱦᱟᱸᱜ ᱱᱟᱥᱛᱟ ᱠᱚ ᱵᱮᱵᱚᱥᱛᱷᱟ ᱦᱩᱭ ᱠᱟᱱᱟ᱾ ᱟᱪᱪᱷᱟ᱾ ᱩᱱᱤ ᱠᱟᱹᱠᱤᱢᱟ, ᱠᱟᱹᱠᱤᱢᱟ᱾ ᱱᱩᱭ ᱫᱚ ᱦᱟᱸᱜ ᱢᱮᱰᱟᱢ ᱠᱟᱱ ᱛᱟᱞᱮᱭᱟ ᱦᱟᱸᱜ᱾ ᱚ ᱦᱚᱸ᱾ ᱥᱟᱸᱜᱟᱛ, ᱥᱟᱸᱜᱟᱛ, ᱥᱟᱸᱜᱟᱛ᱾ ᱫᱮ, ᱱᱚᱛᱮ ᱟᱲᱟᱜ ᱵᱤᱱ, ᱱᱚᱛᱮ ᱢᱟᱞ ᱟᱲᱟᱜ ᱵᱤᱱ᱾ ᱟᱫᱚ ᱟᱹᱰᱤ ᱞᱚᱞᱚ ᱜᱮᱭᱟ ᱛᱚ, ᱟᱫᱚ ᱥᱩᱯ ᱴᱟ ᱠᱟᱹᱴᱤᱡ ᱛᱟᱞᱟᱝ ᱟᱹᱰᱤ ᱦᱚᱨᱚᱵᱚᱨᱚ ᱜᱮ ᱵᱩᱡᱷᱟᱹᱜ ᱠᱟᱱᱟ᱾ ᱪᱮᱫ ᱠᱚᱪᱚ ᱱᱟᱜ ᱢᱮᱱᱟᱜᱼᱟ? ᱜᱚᱨᱢᱟ ᱜᱚᱨᱚᱢ ᱫᱚ᱾ ᱱᱤᱭᱟᱹ ᱜᱮ? ᱦᱮᱸ᱾ ᱪᱮᱫ ᱠᱚ ᱢᱮᱱᱟᱜᱼᱟ? ᱯᱩᱨᱤ ᱟᱨ ᱯᱩᱨᱤ ᱢᱮᱱᱟᱜᱼᱟ, ᱟᱹᱞᱩ ᱫᱚᱢ ᱢᱮᱱᱟᱜᱼᱟ᱾ ᱟᱪᱪᱷᱟ, ᱟᱪᱪᱷᱟ᱾ ᱦᱮᱸ, ᱥᱚᱢᱵᱚᱨ ᱚᱱᱟ ᱥᱟᱞᱟᱜ ᱛᱮ ᱢᱮᱱᱟᱜᱼᱟ᱾ ᱟᱫᱚ ᱱᱤᱛᱚᱜ ᱱᱟᱜ ᱠᱩᱞᱤᱭᱟᱱᱟ ᱨᱮᱞᱮ ᱥᱮᱴᱮᱨ ᱟᱠᱟᱱᱟ᱾ ᱱᱚᱰᱮ ᱥᱳᱱᱟᱢᱩᱱᱤ ᱚᱯᱮᱨᱟ ᱨᱮᱱ ᱡᱷᱚᱛᱚ ᱥᱴᱟᱯ ᱠᱚ ᱥᱮᱴᱮᱨ ᱟᱠᱟᱱᱟ᱾ ᱱᱚᱛᱮ ᱨᱮ ᱠᱩᱱᱟᱹ ᱫᱟ ᱯᱩᱨᱟᱹ ᱱᱤᱭᱟᱹ, ᱦᱚᱞᱟ ᱫᱚ ᱵᱟᱞᱮ ᱧᱟᱯᱟᱢ ᱞᱮᱱᱟ, ᱦᱚᱞᱟ ᱫᱚ ᱯᱩᱨᱟᱹ ᱡᱟᱹᱯᱤᱫ ᱞᱮᱜᱼᱟ᱾ ᱛᱮᱦᱮᱧ ᱫᱚ ᱤᱧᱤᱧ ᱡᱟᱹᱯᱤᱫ ᱞᱮᱜᱼᱟ, ᱯᱩᱨᱟᱹᱧ ᱡᱟᱹᱯᱤᱫ ᱞᱮᱜᱼᱟ᱾ ᱱᱤᱛᱚᱜ ᱠᱚ ᱦᱚᱦᱚ ᱵᱮᱨᱮᱫ ᱠᱤᱫᱤᱧᱟ, ᱟᱫᱚ ᱧᱟᱯᱟᱢ ᱦᱩᱭᱱᱟ᱾ ᱛᱟᱯᱚᱨᱮ ᱱᱟᱛᱮ ᱨᱮ ᱢᱮᱱᱟᱭᱟ ᱯᱚᱱᱰᱤᱛ ᱵᱟᱹᱵᱩ᱾ ᱥᱟᱱᱟᱢ ᱠᱚᱜᱮ ᱡᱚᱦᱟᱨ ᱜᱮ ᱛᱟᱵᱚ᱾ ᱟᱫᱚ ᱛᱮᱦᱮᱧ ᱫᱚᱦᱲᱟ ᱞᱮ ᱧᱟᱯᱟᱢ ᱧᱚᱜ ᱟᱠᱟᱱᱟ᱾ ᱱᱚᱣᱟ ᱦᱚᱞᱟ ᱦᱚᱸᱞᱮ ᱧᱟᱯᱟᱢ ᱞᱮᱱ ᱜᱮᱭᱟ᱾ ᱟᱬᱜᱚᱱ ᱢᱮ, ᱠᱟᱢᱨᱟᱭ ᱫᱚ᱾ ᱟᱫᱚ ᱦᱚᱞᱟ ᱞᱮ ᱧᱟᱯᱟᱢ ᱞᱮᱱ ᱜᱮ ᱛᱟᱦᱮᱱᱚᱜ, ᱟᱫᱚ ᱦᱚᱞᱟ ᱚᱱᱠᱟ ᱛᱟᱠ ᱵᱟᱞᱮ ᱧᱟᱢ ᱫᱟᱲᱮᱭᱟᱫᱟ ᱵᱷᱤᱰᱤᱭᱳ ᱠᱚ ᱵᱮᱱᱟᱣ, ᱟᱠᱚ ᱠᱚ ᱦᱚᱨᱚᱵᱚᱨᱚᱭᱮᱱᱟ᱾ ᱟᱫᱚ ᱠᱤᱱᱛᱩ ᱯᱨᱳᱜᱨᱟᱢ ᱫᱚ ᱛᱮᱦᱮᱧ ᱪᱟᱞᱟᱣ ᱧᱤᱫᱟᱹ ᱫᱚ ᱥᱩᱨ ᱥᱩᱨ ᱞᱮ ᱠᱚᱨᱟᱣ ᱠᱮᱜᱼᱟ, ᱢᱟᱛᱨᱚ 3 ᱠᱤᱞᱳᱢᱤᱴᱟᱨ ᱰᱤᱥᱴᱮᱱᱥ᱾ ᱦᱳᱭ᱾ ᱟᱨ ᱫᱷᱤᱱᱟᱹᱝ ᱦᱚᱸ ᱱᱟᱦᱟᱜ ᱱᱚᱝᱠᱟ ᱜᱮ ᱟᱹᱰᱤ ᱟᱨ ᱫᱷᱤᱱᱟᱹᱝ ᱛᱮᱦᱮᱧᱟᱜ ᱦᱚᱸ ᱱᱟᱦᱟᱜ ᱯᱨᱟᱭ ᱢᱟᱱᱮ ᱢᱤᱫᱴᱟᱝ ᱤᱭᱟᱹ ᱜᱮ ᱵᱞᱚᱠ ᱜᱮ ᱯᱟᱞᱮ ᱯᱟᱲᱟᱣᱟ᱾ ᱢᱤᱫᱴᱟᱝ ᱵᱞᱚᱠ ᱜᱮ ᱯᱟᱲᱟᱜ ᱠᱟᱱᱟ᱾ ᱵᱟᱝᱨᱤᱯᱚᱥᱤ ᱵᱞᱚᱠ ᱜᱮ ᱯᱟᱲᱟᱣᱟ᱾ ᱟᱫᱚ ᱢᱟᱱᱮ ᱱᱤᱭᱟᱹ ᱵᱚᱪᱷᱚᱨ ᱫᱚ ᱟᱹᱰᱤ ᱥᱩᱨ ᱥᱩᱨ ᱟᱹᱰᱤ ᱥᱩᱨ ᱥᱩᱨ ᱞᱮ ᱠᱚᱨᱟᱣ ᱧᱟᱯᱟᱢ ᱠᱟᱱᱟ, ᱱᱚᱣᱟ ᱜᱮ ᱟᱹᱰᱤ ᱠᱩᱥᱤ ᱞᱮ ᱵᱩᱡᱷᱟᱹᱣᱮᱫᱼᱟ᱾ ᱠᱩᱥᱤ ᱵᱩᱡᱷᱟᱹᱜᱼᱟ᱾ ᱟᱹᱰᱤ ᱫᱤᱱ ᱯᱚᱨᱮ ᱞᱮ ᱧᱟᱯᱟᱢ ᱠᱟᱱᱟ, ᱞᱮᱛᱟᱲ ᱡᱟᱦᱟᱸ ᱛᱤᱥ ᱯᱟᱨᱴᱤ ᱯᱟᱨᱴᱤ ᱵᱷᱤᱛᱤᱨ ᱨᱮᱢ ᱧᱟᱯᱟᱢᱟ, ᱡᱳᱨ ᱠᱩᱥᱤ ᱵᱩᱡᱷᱟᱹᱜᱼᱟ᱾ ᱦᱳᱭ᱾ ᱟᱫᱚ ᱫᱟᱠᱟ ᱱᱟᱦᱟᱜ ᱠᱚ ᱡᱚᱢ ᱵᱟᱲᱟ ᱠᱮᱜᱼᱟ ᱠᱤᱪᱷᱩ ᱫᱚ, ᱟᱞᱮ ᱫᱚ ᱟᱹᱣᱨᱤ ᱞᱮ ᱡᱚᱢᱟ, ᱡᱟᱢᱠᱟᱣ ᱜᱨᱩᱯ᱾ ᱚ, ᱟᱯᱮ ᱦᱚᱸ ᱟᱹᱣᱨᱤ ᱯᱮ ᱡᱚᱢᱟ? ᱟᱞᱮ ᱦᱚᱸ ᱟᱹᱣᱨᱤ᱾ ᱟᱯᱮ ᱛᱤᱨᱮ ᱯᱮ ᱥᱮᱴᱮᱨ ᱠᱟᱱᱟ ᱟᱯᱮ? ᱟᱞᱮ ᱫᱚ ᱱᱤᱛᱚᱜ᱾ ᱚ, ᱟᱞᱮ ᱫᱚᱠᱚ ᱡᱚᱢ ᱦᱩᱭ ᱠᱟᱜᱼᱟ᱾ ᱡᱚᱢ ᱦᱩᱭ ᱠᱟᱱᱟ᱾ ᱚ, ᱠᱷᱟᱹᱞᱤ ᱤᱧ ᱛᱟᱭᱚᱢ ᱟᱠᱟᱱᱟ, ᱤᱧ ᱡᱟᱹᱯᱤᱫ ᱞᱤᱧ ᱠᱚᱰᱟ᱾ ᱡᱟᱢᱠᱟᱣ ᱜᱮ ᱡᱩᱫᱤ ᱪᱮᱫ ᱠᱚ ᱡᱟᱢᱠᱟᱣ ᱤᱭᱟᱹ ᱠᱷᱟᱱ᱾ ᱪᱮᱫ ᱞᱮᱠᱟ ᱟᱫᱚ ᱡᱟᱢᱠᱟᱣ ᱫᱟ? ᱦᱚᱸ, ᱟᱵᱚ ᱯᱷᱩᱞ ᱡᱟᱢᱠᱟᱣ ᱨᱮᱜᱮ ᱵᱚᱱ ᱛᱟᱦᱮᱱᱟ, ᱟᱵᱚ ᱚᱱᱟ ᱠᱚᱫᱚ ᱤᱭᱟᱹ ᱱᱚᱣᱟ ᱫᱚ ᱵᱟᱵᱚᱱ ᱦᱤᱲᱤᱧᱟ᱾ ᱢᱮᱱ ᱞᱮᱠᱟ, ᱡᱟᱦᱟᱸ ᱛᱤᱥ ᱪᱷᱩᱴᱤ ᱠᱟᱛᱮ ᱯᱩᱨᱟᱹ ᱚᱲᱟᱜ ᱥᱮᱱᱚᱜ ᱤᱧ ᱦᱤᱲᱤᱧ ᱜᱚᱫᱟ᱾ ᱡᱟᱢᱠᱟᱣ ᱫᱚ ᱱᱟᱜ ᱵᱟᱵᱚᱱ ᱦᱤᱲᱤᱧᱟ᱾ ᱦᱳᱭ, ᱴᱷᱤᱠ᱾ ᱦᱳᱭ᱾ ᱛᱚ, ᱫᱟᱠᱟ ᱡᱚᱢ ᱠᱟᱛᱮ ᱨᱮᱰᱤ ᱦᱩᱭᱱᱟ᱾ ᱟᱫᱚ ᱱᱚᱜᱼᱚᱭ ᱛᱟᱞᱮ ᱜᱟᱹᱰᱤ, ᱱᱚᱣᱟ ᱫᱚ ᱵᱟᱥ ᱠᱟᱱ ᱛᱟᱞᱮᱭᱟ᱾ ᱟᱨ ᱱᱚᱣᱟ ᱫᱚ ᱴᱨᱟᱠ᱾ ᱠᱤᱪᱷᱩ ᱜᱷᱟᱹᱲᱤᱡ ᱯᱚᱨᱮ ᱠᱷᱟᱱ ᱜᱮ ᱱᱟᱦᱟᱜ ᱞᱮ ᱩᱰᱩᱠ ᱩᱛᱟᱹᱨᱚᱜᱼᱟ᱾ ᱟᱨ ᱦᱟᱸᱰᱮ ᱩᱛᱟᱹᱨ ᱵᱚᱱ ᱧᱟᱯᱟᱢᱟ᱾ ᱛᱮᱦᱮᱧ ᱯᱨᱳᱜᱨᱟᱢ ᱫᱚᱞᱜᱩᱴᱤᱭᱟᱹ ᱱᱤᱭᱩ ᱡᱟᱨᱯᱟ ᱯᱨᱳᱜᱨᱟᱢ, ᱦᱤᱡᱩᱜ ᱛᱟᱵᱚᱱ ᱯᱮ᱾ ᱮᱠᱫᱚᱢ ᱯᱩᱨᱟᱹ ᱵᱚᱱ ᱡᱚᱢᱠᱟᱣᱟ ᱛᱮᱦᱮᱧ ᱫᱚ᱾